ᱟᱥᱟ ᱠᱮᱜᱼᱟᱹᱧ ᱡᱮ ᱱᱚᱜᱼᱚᱭ ᱡᱟᱦᱟᱸ 1986 ᱠᱷᱚᱱ ᱡᱟᱦᱟᱸ ᱡᱮ ᱯᱩᱛᱷᱤ ᱪᱷᱟᱯᱟᱜ ᱠᱟᱱᱟ, ᱚᱱᱟ ᱡᱟᱹᱨᱤ ᱦᱚᱪᱚ ᱞᱮᱠᱟᱛᱮ ᱟᱭᱥᱮᱠ ᱨᱮᱧ ᱥᱟᱢᱤᱞ ᱮᱱᱟ ᱥᱟᱞᱠᱷᱟᱱ ᱥᱟᱶᱛᱮ᱾ ᱦᱳᱭ, ᱦᱳᱭ᱾ ᱛᱚ ᱩᱱᱤᱭᱟᱜ ᱟᱭᱥᱮᱠ ᱨᱮᱦᱚᱸ ᱯᱮ ᱥᱮᱨᱢᱟᱧ ᱯᱟᱲᱦᱟᱣ ᱠᱮᱫ ᱠᱚᱣᱟ, 2011, 12, 13᱾ ᱦᱳᱭ᱾ ᱛᱚ ᱚᱱᱟ ᱯᱚᱨᱮ ᱧᱮᱞᱮᱱᱟ, ᱡᱩᱫᱤ ᱩᱱᱤ ᱫᱚ ᱱᱟᱜ ᱮᱠᱡᱟᱢ ᱚᱞ ᱜᱮ ᱚᱞ ᱦᱚᱪᱚᱭᱮᱫ ᱠᱚᱣᱟᱭ, ᱥᱟᱨᱴᱤᱯᱷᱤᱠᱮᱴ ᱮ ᱦᱟᱹᱴᱤᱧᱮᱜᱼᱟ, ᱢᱮᱱᱠᱷᱟᱱ ᱱᱚᱜᱼᱚᱭ ᱡᱮ ᱥᱚᱨᱠᱟᱨᱤ ᱦᱚᱨᱛᱮ ᱡᱮ ᱡᱟᱦᱟᱱᱟᱜ ᱡᱩᱲᱩ ᱧᱟᱢ ᱟᱠᱟᱱᱟ, ᱦᱳᱭ, ᱦᱳᱭ᱾ ᱚᱱᱟ ᱛᱩᱨᱟᱹᱱᱛ ᱞᱟᱹᱜᱩᱜ ᱢᱟ ᱢᱮᱱᱛᱮ ᱠᱟᱛᱷᱟ ᱫᱚ ᱵᱟᱭ ᱨᱚᱲᱮᱜᱼᱟ᱾ ᱡᱮ ᱦᱟᱯᱮ, ᱱᱤᱭᱟᱹ ᱜᱮ ᱠᱟᱛᱷᱟ ᱫᱚ ᱦᱟᱯᱮ᱾ ᱦᱳᱭ᱾ ᱨᱚᱲᱟᱹᱧ ᱱᱟᱦᱟᱜ ᱛᱚ ᱦᱟᱯᱮ᱾ ᱛᱚ ᱦᱟᱯᱮ ᱫᱚ ᱛᱤᱱᱟᱹᱜ ᱫᱤᱱ? 86 ᱠᱷᱚᱱ ᱛᱮ ᱯᱮᱱᱰᱤᱝ ᱢᱮᱱᱟᱜ ᱟᱠᱟᱫᱟ᱾ ᱦᱳᱭ᱾ ᱟᱨ ᱱᱤᱛᱚᱜ 2011 12 ᱨᱮᱭᱟᱜ ᱠᱟᱛᱷᱟ, ᱩᱱᱟᱹᱜ ᱫᱤᱱ ᱯᱚᱨᱮ ᱦᱚᱸ ᱡᱩᱫᱤ ᱟᱨ ᱦᱟᱯᱮ ᱢᱮᱱᱠᱷᱟᱱ ᱫᱚ ᱛᱤᱱᱟᱹᱜ ᱫᱤᱱᱮᱢ ᱛᱟᱸᱜᱤᱭᱟ? ᱥᱟᱹᱨᱤ ᱠᱟᱛᱷᱟ ᱠᱟᱱ ᱜᱮᱭᱟ᱾ ᱟᱨ ᱤᱧ ᱢᱟᱛᱚ ᱚᱱᱟ ᱠᱷᱚᱱ ᱞᱟᱦᱟ ᱨᱮᱜᱮ ᱱᱟᱜ ᱱᱚᱣᱟ ᱨᱮ ᱟᱱᱫᱳᱞᱚᱱ ᱤᱧ ᱪᱷᱮᱲᱟᱣ ᱟᱠᱟᱫ ᱛᱟᱦᱮᱸ ᱠᱟᱱᱟ᱾ ᱦᱳᱭ, ᱦᱳᱭ, ᱦᱳᱭ᱾ ᱟᱨ ᱱᱚᱣᱟ ᱞᱟᱹᱜᱤᱫ ᱛᱤᱧ ᱥᱮᱱ ᱞᱮᱱᱟ ᱡᱮ ᱦᱚᱭᱛᱳ ᱥᱟᱞᱠᱷᱟᱱ ᱢᱩᱨᱢᱩ ᱱᱚᱣᱟ ᱨᱮ ᱜᱚᱲᱚᱜ ᱟᱭ ᱥᱮ ᱱᱚᱣᱟ ᱠᱟᱛᱷᱟᱭ ᱨᱚᱲᱟ᱾ ᱦᱳᱭ, ᱦᱳᱭ᱾ ᱠᱟᱨᱚᱱ ᱥᱚᱨᱠᱟᱨᱤ ᱨᱮᱠᱚᱨᱰ ᱨᱮᱭᱟᱜ ᱠᱟᱛᱷᱟ ᱠᱟᱱᱟ᱾ ᱮᱠᱫᱚᱢ ᱥᱟᱹᱨᱤ ᱠᱟᱛᱷᱟ᱾ ᱛᱚ ᱚᱱᱟ ᱡᱚᱠᱷᱚᱱ ᱵᱟᱝ ᱦᱩᱭ ᱞᱮᱱᱟ, ᱟᱨ ᱩᱱᱤ ᱦᱟᱯᱮ ᱜᱮ ᱢᱮᱱ ᱠᱮᱜᱼᱟᱭ, ᱩᱱ ᱡᱚᱠᱷᱚᱱ ᱯᱮ ᱥᱮᱨᱢᱟ ᱟᱭᱥᱮᱠ ᱨᱮ ᱠᱟᱹᱢᱤ ᱠᱟᱛᱮ